ନାହିଁ। ଚଳିବ ନାହିଁ, ଚଳିବ ନାହିଁ। UGC net exam ଦେବନାଗରିକ ଭାଷାରେ ଚଳିବ ନାହିଁ। ଚଳିବ ନାହିଁ, ଚଳିବ ନାହିଁ। ବିଇଡି ଏକ୍ଜାମ ଦେବନାଗରିକ ଭାଷାରେ ଚଳିବ ନାହିଁ। ଚଳିବ ନାହିଁ, ଚଳିବ ନାହିଁ। ଏକ୍ଜାମ ଦେବନାଗରିକ ଭାଷାରେ ଚଳିବ ନାହିଁ। ଚଳିବ ନାହିଁ, ଚଳିବ ନାହିଁ। ନିଆଁ ଜଳିବ। ନିଆଁ ଜଳିବ, ନିଆଁ ଜଳିବ। ଯଦି ଚଳିବ, ନିଆଁ ଜଳିବ। ନିଆଁ ଜଳିବ, ନିଆଁ ଜଳିବ। ୟୁଜିସି ନେଟ୍ ଏକ୍ଜାମ ଦେବନାଗରିକ ଭାଷାରେ ଚଳିବ ନାହିଁ। ଚଳିବ ନାହିଁ, ଚଳିବ ନାହିଁ। ୟୁଜିସି ନେଟ୍ ଏକ୍ଜାମ ଦେବନାଗରିକ ଭାଷାରେ ଚଳିବ ନାହିଁ। ଚଳିବ ନାହିଁ, ଚଳିବ ନାହିଁ। ବିଇଡି ଏକ୍ଜାମ ଦେବନାଗରିକ ଭାଷାରେ ଚଳିବ ନାହିଁ। ଚଳିବ ନାହିଁ, ଚଳିବ ନାହିଁ। ᱡᱚᱛᱚ ᱠᱷᱚᱱ ᱫᱩᱠ ᱵᱩᱡᱷᱟᱹᱜ ᱠᱟᱱᱟ ᱡᱮ ᱟᱵᱚ ᱢᱚᱭᱩᱨᱵᱷᱚᱸᱡᱽ ᱫᱤᱥᱚᱢ ᱠᱷᱚᱱᱟᱜ ᱡᱮ ᱚᱞ ᱜᱩᱨᱩ ᱟᱵᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱵᱷᱟᱥᱟ ᱢᱟ ᱵᱟᱵᱚᱱ ᱢᱮᱱᱟ, ᱟᱹᱠᱤᱱ ᱪᱮᱛᱟᱱ ᱨᱮ ᱱᱚᱣᱟ ᱢᱤᱫᱴᱤᱡ ᱚᱯᱚᱢᱟᱱ ᱢᱮᱱᱛᱮ ᱞᱤᱧ ᱢᱮᱱᱮᱜᱼᱟ ᱡᱮ ᱟᱹᱰᱤ ᱛᱩᱨᱟᱹᱱᱛ ᱞᱚᱜᱚᱱ ᱟᱨ ᱦᱤᱡᱩᱜ ᱠᱟᱱ ᱱᱚᱣᱟ ᱱᱟᱣᱟ ᱥᱮᱨᱢᱟ ᱨᱮ ᱡᱮ ᱟᱨ ᱡᱟᱦᱟᱸ ᱜᱮ ᱟᱞᱮ ᱤᱭᱩᱡᱤᱥᱤ ᱱᱮᱴ ᱮᱠᱡᱟᱢ ᱞᱮ ᱮᱢᱟ ᱠᱤ ᱥᱤᱴᱤ ᱮᱠᱡᱟᱢ ᱞᱮ ᱮᱢᱟ, ᱟᱞᱮ ᱫᱚ ᱥᱟᱱᱛᱟᱲ ᱛᱮᱜᱮ ᱞᱮ ᱮᱢᱟ, ᱚᱞ ᱪᱤᱠᱤ ᱛᱮᱞᱮ ᱮᱢᱟ᱾ ᱱᱚᱣᱟ ᱫᱚ ᱟᱵᱚᱣᱟᱜ ᱢᱚᱱᱤᱠᱚ ᱚᱫᱷᱤᱠᱟᱨ ᱠᱟᱱᱟ᱾ ᱚᱞ ᱪᱤᱠᱤ ᱛᱮᱞᱮ ᱚᱞᱚᱜ ᱠᱟᱱᱟ ᱟᱨ ᱚᱞ ᱪᱤᱠᱤ ᱛᱮᱜᱮ ᱮᱠᱡᱟᱢ ᱫᱚᱞᱮ ᱮᱢᱟ ᱢᱮᱱᱛᱮ ᱞᱮ ᱢᱮᱱᱮᱜᱼᱟ᱾ ᱯᱩᱭᱞᱩ ᱨᱮ ᱥᱟᱱᱟᱢ ᱠᱚ ᱡᱚᱦᱟᱨ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱟᱨᱚᱥᱠᱳᱱᱟ ᱵᱚᱱᱚᱛ ᱟᱹᱛᱩ ᱰᱩᱝᱨᱤᱰᱤ᱾ ᱟᱹᱞᱤᱧ ᱧᱩᱛᱩᱢ ᱯᱷᱩᱨᱢᱟᱞ ᱦᱟᱸᱥᱫᱟ᱾ ᱟᱨ ᱱᱚᱣᱟ ᱵᱷᱚᱭᱮᱥ ᱠᱞᱟᱵᱽ ᱡᱩᱢᱤᱫ ᱨᱮ ᱯᱨᱮᱥᱤᱰᱮᱱᱴ ᱠᱟᱱᱟᱞᱤᱧ᱾ ᱟᱨ ᱛᱮᱦᱮᱧ ᱟᱵᱚ ᱵᱚ ᱥᱮᱴᱮᱨ ᱠᱟᱱᱟ ᱥᱟᱨᱚᱥᱠᱳᱱᱟ ᱵᱞᱚᱠ᱾ ᱛᱮᱦᱮᱧ ᱵᱟᱨᱭᱟ ᱵᱞᱚᱠ ᱨᱮᱱ ᱠᱚᱲᱟ ᱠᱚ ᱡᱩᱢᱤᱫ ᱟᱠᱟᱱᱟ᱾ ᱵᱷᱚᱭᱮᱥ ᱠᱞᱟᱵᱽ ᱡᱟᱦᱟᱸ ᱛᱤᱱᱟᱹᱜ ᱠᱚ ᱠᱟᱹᱢᱤ ᱠᱟᱱᱟ ᱟᱵᱚ ᱚᱱᱟ ᱵᱷᱚᱭᱮᱥ ᱠᱞᱟᱵᱽ ᱨᱮ, ᱩᱱᱠᱩ ᱛᱮᱦᱮᱧ ᱠᱚ ᱥᱮᱴᱮᱨ ᱟᱠᱟᱱᱟ᱾ ᱟᱱᱟᱴ ᱫᱚ ᱱᱚᱣᱟ ᱠᱟᱱᱟ, ᱱᱚᱣᱟ ᱟᱵᱚ ᱚᱥᱩᱵᱤᱫᱷᱟ ᱠᱟᱱᱟ, ᱡᱟᱦᱟᱸ ᱛᱤᱱᱟᱹᱜ ᱜᱮ ᱱᱤᱭᱟᱹ ᱫᱚ ᱥᱤᱴᱤ ᱮᱠᱡᱟᱢ ᱠᱚ ᱮᱢ ᱟᱠᱟᱫᱼᱟ, ᱥᱤᱴᱤ ᱢᱮᱱ ᱫᱚ ᱡᱟᱦᱟᱸ ᱠᱚ ᱴᱤᱪᱟᱨ ᱞᱟᱭᱤᱱ ᱠᱚ ᱪᱟᱞᱟᱜ ᱠᱟᱱᱟ, ᱱᱚᱣᱟ ᱱᱚᱝᱠᱟ ᱠᱟᱱᱟ᱾ ᱟᱵᱚ 2014 ᱠᱷᱚᱱ ᱡᱟᱦᱟᱸ ᱛᱤᱱᱟᱹᱜ ᱥᱟᱱᱛᱟᱲᱤ ᱢᱤᱫᱴᱤᱡ ᱥᱟᱵᱡᱮᱠᱴ ᱛᱟᱦᱮᱱ ᱠᱟᱱᱟ, ᱟᱵᱚ ᱢᱤᱫᱴᱤᱡ ᱮᱢᱟᱭᱮᱞ ᱡᱟᱦᱟᱸ ᱢᱮᱱᱟᱜᱼᱟ ᱥᱮ, 15 ᱢᱟᱨᱠ ᱨᱮᱱᱟᱜ, ᱚᱱᱟ ᱴᱷᱤᱠ ᱜᱮ 2014 ᱠᱷᱚᱱᱟᱜ 2023 ᱫᱷᱟᱹᱵᱤᱡ ᱛᱮᱫᱚ ᱚᱱᱟ ᱟᱵᱚ ᱥᱟᱱᱛᱟᱲ ᱛᱮᱜᱮ ᱵᱚ ᱚᱞᱮᱫ ᱛᱟᱦᱮᱱᱟ, ᱟᱨ ᱥᱟᱱᱛᱟᱲ ᱵᱚ ᱯᱟᱲᱦᱟᱣ ᱟᱹᱜᱩᱭᱮᱫ ᱛᱟᱦᱮᱱᱟ, ᱟᱨ ᱥᱟᱱᱛᱟᱲ ᱵᱚ ᱚᱞᱮᱫ ᱛᱟᱦᱮᱱ, ᱟᱨ ᱱᱚᱣᱟ ᱠᱚ ᱮᱠᱡᱟᱢ ᱠᱚ ᱮᱢᱮᱫ ᱛᱟᱦᱮᱱ᱾ ᱱᱤᱛᱚᱜ 2024 ᱨᱮ ᱱᱚᱝᱠᱟ ᱜᱮ ᱳᱰᱤᱥᱟ ᱥᱚᱨᱠᱟᱨ ᱢᱳᱦᱚᱱ ᱪᱚᱨᱚᱱ ᱢᱟᱹᱡᱷᱤ ᱥᱟᱶᱛᱮ ᱥᱤᱠᱠᱷᱟ ᱢᱚᱱᱛᱨᱤ ᱛᱚ ᱟᱠᱚ ᱢᱤᱫᱴᱤᱡ ᱥᱚᱲᱡᱚᱱᱛᱨᱚ ᱠᱚ ᱪᱟᱹᱞᱩ ᱟᱠᱟᱫᱼᱟ᱾ ᱱᱤᱭᱟᱹ ᱫᱚ ᱡᱟᱦᱟᱸ ᱛᱤᱱᱟᱹᱜ ᱠᱚ ᱮᱢ ᱟᱠᱟᱫᱼᱟ ᱚᱱᱟ ᱥᱤᱴᱤ ᱮᱠᱡᱟᱢ, ᱱᱚᱣᱟ ᱨᱮ ᱫᱮᱵᱽᱱᱟᱜᱽᱨᱤ ᱛᱮ ᱦᱮᱡ ᱟᱠᱟᱱᱟ᱾ ᱟᱫᱚ ᱚᱱᱟ ᱫᱚ ᱟᱹᱰᱤ ᱫᱩᱠ ᱞᱮ ᱵᱩᱡᱷᱟᱹᱣᱮᱫᱼᱟ᱾ ᱢᱟᱱᱮ ᱥᱟᱱᱛᱟᱲ ᱠᱟᱛᱮ ᱟᱹᱫᱤᱵᱟᱹᱥᱤ ᱦᱩᱭ ᱠᱟᱛᱮ ᱨᱮᱦᱚᱸ ᱱᱤᱛᱚᱜ ᱟᱵᱚᱣᱟᱜ ᱚᱞᱪᱤᱠᱤ ᱱᱤᱛᱚᱜ ᱟᱵᱚ ᱠᱚ ᱦᱤᱨᱠᱟᱹ ᱟᱠᱟᱱᱟ᱾ ᱢᱟᱱᱮ ᱡᱟᱦᱟᱸ ᱱᱚᱰᱮ ᱳᱰᱤᱥᱟ ᱠᱷᱚᱱᱟᱜ ᱢᱚᱭᱩᱨᱵᱷᱚᱸᱡᱽ ᱠᱷᱚᱱᱟᱜ ᱢᱤᱫᱴᱤᱡ ᱚᱞᱪᱤᱠᱤ ᱩᱰᱩᱠ ᱠᱟᱱᱟ, ᱢᱤᱫᱴᱤᱡ ᱵᱷᱟᱨᱚᱛ ᱥᱚᱝᱵᱤᱫᱷᱟᱱ ᱢᱤᱫᱴᱤᱡ ᱮᱭᱤᱴ ᱥᱤᱰᱩᱞ ᱢᱟᱱᱮ ᱧᱟᱢ ᱟᱠᱟᱫ, ᱮᱱᱛᱮ ᱨᱮᱦᱚᱸ ᱟᱵᱚᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ ᱩᱱᱠᱩ ᱱᱮᱛᱟ ᱢᱚᱱᱛᱨᱤ ᱱᱚᱣᱟ ᱵᱷᱟᱥᱟ ᱨᱮᱱᱟᱜ ᱢᱤᱫᱴᱤᱡ ᱪᱮᱫ ᱵᱟᱠᱚ ᱠᱚᱨᱟᱣ ᱤᱫᱤᱭᱮᱫᱼᱟ᱾ ᱚᱱᱟᱛᱮ ᱛᱮᱦᱮᱧ ᱟᱞᱮ ᱢᱩᱠᱷᱭᱚᱢᱚᱱᱛᱨᱤ ᱥᱟᱶᱛᱮ ᱱᱩᱭ ᱟᱵᱚ ᱡᱟᱦᱟᱸ ᱢᱮᱛᱟᱭ ᱥᱤᱠᱠᱷᱟ ᱢᱚᱱᱛᱨᱤ, ᱛᱮᱦᱮᱧ ᱟᱞᱮ ᱱᱩᱠᱩ ᱢᱩᱴᱷᱟᱹᱱ ᱞᱮ ᱨᱟᱯᱟᱜ ᱠᱮᱭᱟ ᱱᱚᱰᱮ᱾ ᱟᱨ ᱱᱚᱰᱮ ᱛᱮᱦᱮᱧ ᱱᱚᱣᱟ ᱟᱵᱚ ᱥᱟᱨᱚᱥᱠᱳᱱᱟ ᱵᱞᱚᱠ ᱩᱱᱱᱚᱭᱚᱱ ᱚᱫᱷᱤᱠᱟᱨᱤ ᱡᱚᱨᱤᱭᱟ ᱨᱮ ᱛᱮᱦᱮᱧ ᱞᱮ ᱮᱢ ᱠᱮᱭᱟ ᱥᱤᱴᱤ ᱴᱮᱞᱤ ᱯᱚᱨᱤᱠᱠᱷᱟ ᱯᱚᱛᱨᱚ ᱚᱞᱪᱤᱠᱤ ᱞᱤᱯᱤ ᱨᱮ ᱯᱨᱚᱥᱛᱩᱛ ᱠᱚᱨᱤ ᱯᱩᱱᱚᱨᱵᱟᱨ ᱯᱚᱨᱤᱠᱠᱷᱟ ᱠᱚᱨᱟ ᱡᱟᱣ᱾ ᱱᱚᱣᱟ ᱡᱟᱦᱟᱸ ᱛᱤᱱ ᱱᱚᱣᱟ ᱯᱚᱨᱤᱠᱠᱷᱟ ᱠᱚ ᱮᱢ ᱟᱠᱟᱫ, ᱱᱚᱣᱟ ᱟᱨ ᱢᱤᱫ ᱫᱷᱟᱣ ᱯᱚᱨᱤᱠᱠᱷᱟ ᱦᱩᱭᱩᱜ ᱞᱟᱹᱠᱛᱤ ᱠᱟᱱᱟ᱾ ᱡᱮᱦᱮᱛᱩ ᱟᱵᱚ ᱥᱟᱱᱛᱟᱲ ᱠᱟᱱᱟ ᱵᱚ, ᱟᱹᱫᱤᱵᱟᱹᱥᱤ ᱠᱟᱱᱟ ᱵᱚ, ᱵᱷᱟᱨᱚᱛ ᱥᱚᱝᱵᱤᱫᱷᱟᱱ ᱟᱨᱴᱤᱠᱮᱞ 350 ᱱᱚᱣᱟ ᱮ ᱞᱟᱹᱭᱟ, ᱯᱩᱭᱞᱩ ᱫᱚ ᱟᱯᱮ ᱟᱹᱫᱤᱵᱟᱹᱥᱤ ᱠᱟᱱᱟ ᱯᱮ, ᱡᱩᱫᱤ ᱡᱟᱦᱟᱸᱭ ᱟᱹᱫᱤᱵᱟᱹᱥᱤ ᱠᱚ ᱰᱷᱮᱨ ᱜᱮᱭᱟ, ᱛᱚᱵᱮ ᱯᱩᱭᱞᱩ ᱫᱚ ᱟᱵᱚᱣᱟᱜ ᱵᱷᱟᱥᱟ ᱯᱟᱲᱦᱟᱣ ᱫᱟᱲᱮᱭᱟᱜᱼᱟ᱾ ᱟᱨ ᱮᱦᱚᱵ ᱟᱲᱟᱝ ᱫᱚ ᱟᱵᱚᱣᱟᱜ ᱟᱭᱳ ᱟᱲᱟᱝ ᱠᱟᱱᱟ᱾ ᱡᱚᱦᱟᱨ ᱜᱮ, ᱟᱹᱞᱤᱧ ᱥᱤᱢᱟᱢᱚᱬᱤ ᱢᱟᱹᱡᱷᱤ, ᱳᱰᱤᱥᱟ ᱯᱚᱱᱚᱛ ᱢᱚᱭᱩᱨᱵᱷᱚᱸᱡᱽ ᱥᱟᱨᱚᱥᱠᱚᱬᱟ ᱵᱚᱱᱚᱛ ᱨᱮᱱ ᱠᱟᱱᱟᱞᱤᱧ᱾ ᱟᱹᱞᱤᱧ ᱫᱚ ᱵᱷᱚᱸᱡᱽ ᱠᱷᱮᱨᱣᱟᱲ ᱡᱩᱢᱤᱫ ᱨᱮᱱ ᱢᱤᱫ ᱞᱮᱰᱤ ᱠᱚᱱᱵᱷᱮᱱᱟᱨ ᱠᱟᱱᱟᱞᱤᱧ᱾ ᱫᱩᱠ ᱵᱩᱡᱷᱟᱹᱜ ᱠᱟᱱᱟ ᱡᱮ ᱛᱮᱦᱮᱧ ᱢᱟᱱᱮ ᱥᱤᱴᱤ ᱮᱠᱡᱟᱢ ᱟᱨ ᱡᱟᱦᱟᱸ UGC NET exam ᱨᱮ ᱫᱮᱵᱽᱱᱟᱜᱽᱨᱤ ᱵᱷᱟᱥᱟ ᱛᱮ ᱦᱮᱡ ᱟᱠᱟᱱᱟ, ᱡᱟᱦᱟᱸ ᱠᱤ 2014 ᱠᱷᱚᱱ ᱚᱞᱪᱤᱠᱤ ᱵᱷᱟᱥᱟ ᱛᱮ ᱦᱤᱡᱩᱜ ᱠᱟᱱ ᱛᱟᱦᱮᱸᱱ, ᱢᱮᱱᱠᱷᱟᱱ ᱱᱤᱛᱚᱜ ᱟᱞᱮ ᱪᱷᱟᱛᱨᱤ ᱠᱚ ᱢᱤᱫᱴᱤᱡ ᱱᱤᱨᱟᱥ ᱨᱮ ᱢᱮᱱᱟᱜ ᱞᱮᱭᱟ, ᱡᱟᱦᱟᱸ ᱠᱤ ᱩᱱᱫᱤᱱ ᱠᱷᱚᱱ ᱚᱞᱪᱤᱠᱤ ᱵᱷᱟᱥᱟ ᱛᱮ ᱮᱠᱡᱟᱢ ᱞᱮ ᱚᱞ ᱟᱹᱜᱩ ᱟᱠᱟᱫ ᱛᱟᱦᱮᱸᱱ, ᱢᱮᱱᱠᱷᱟᱱ ᱱᱤᱛᱚᱜ ᱱᱤᱭᱟᱹ ᱫᱷᱟᱣ ᱡᱟᱦᱟᱸ ᱢᱟᱱᱮ ᱱᱩᱠᱤᱱ ᱥᱚᱨᱠᱟᱨ ᱦᱮᱡ ᱯᱚᱨᱮ ᱱᱚᱝᱠᱟ ᱵᱚᱫᱚᱞ ᱪᱟᱵᱟ ᱟᱠᱟᱱᱟ᱾ ᱢᱮᱱᱠᱷᱟᱱ ᱟᱞᱮ ᱫᱚ ᱟᱹᱰᱤ ᱱᱤᱨᱟᱥ ᱜᱮ ᱢᱮᱱᱟᱜ ᱞᱮᱭᱟ᱾ ᱡᱟᱦᱟᱸ ᱞᱮᱠᱟ ᱟᱵᱚ ᱢᱟᱱᱮ ᱮᱴᱟᱜ ᱵᱷᱟᱥᱟ ᱠᱚᱵᱚᱱ ᱜᱨᱚᱦᱚᱬᱮᱜᱼᱟ, ᱚᱱᱠᱟ ᱜᱮ ᱱᱩᱠᱤᱱ ᱥᱚᱨᱠᱟᱨ ᱴᱷᱮᱱ ᱱᱤᱱᱟᱹᱜ ᱱᱤᱵᱮᱫᱚᱱ ᱛᱟᱦᱮᱱ ᱠᱟᱱᱟ ᱡᱮ ᱟᱵᱚ ᱡᱩᱫᱤ ᱚᱞᱪᱤᱠᱤ ᱛᱮᱵᱚᱱ ᱚᱞᱚᱜ ᱠᱟᱱᱟ, ᱟᱵᱚ ᱢᱟ 8 ᱥᱤᱰᱩᱞ ᱨᱮ ᱢᱟᱱᱭᱚᱛᱟ ᱧᱟᱢ ᱯᱚᱨᱮ ᱦᱚᱸ ᱟᱵᱚᱣᱟᱜ ᱚᱞᱪᱤᱠᱤ ᱛᱮ ᱦᱤᱡᱩᱜ ᱠᱟᱛᱷᱟ, ᱠᱚᱥᱪᱟᱱ ᱯᱮᱴᱟᱨᱱ, ᱢᱮᱱᱠᱷᱟᱱ ᱱᱚᱣᱟ ᱫᱚ ᱫᱮᱵᱽᱱᱟᱜᱽᱨᱤ ᱵᱷᱟᱥᱟ ᱛᱮ ᱦᱤᱡᱩᱜ ᱠᱟᱱᱟ᱾ ᱡᱩᱫᱤ ᱫᱮᱵᱽᱱᱟᱜᱽᱨᱤ ᱵᱷᱟᱥᱟ ᱛᱮ ᱦᱤᱡᱩᱜᱼᱟ, ᱛᱟᱦᱚᱞᱮ ᱫᱚ ᱟᱞᱮ ᱫᱚ ᱛᱤᱨᱮ ᱚᱱᱟ ᱯᱟᱲᱦᱟᱣ ᱠᱟᱛᱮ ᱫᱚ ᱚᱞᱪᱤᱠᱤ ᱛᱮᱞᱮ ᱮᱢᱟ? ᱚᱱᱟ ᱠᱷᱟᱹᱛᱤᱨ ᱟᱞᱮ ᱛᱮᱦᱮᱧ ᱯᱚᱫᱚᱠᱷᱮᱯ ᱞᱮ ᱦᱟᱛᱟᱣ ᱟᱠᱟᱫ, ᱡᱟᱦᱟᱸ ᱟᱵᱚ ᱯᱚᱠᱷᱚᱨᱤᱭᱟ ᱛᱷᱟᱱᱟ ᱨᱮᱞᱮ ᱮᱢ ᱟᱠᱟᱫᱼᱟ᱾ ᱟᱨ ᱱᱚᱰᱮ ᱱᱤᱛᱚᱜ ᱱᱟᱦᱟᱜ ᱵᱤᱰᱤᱳ ᱚᱯᱷᱤᱥ ᱨᱮ ᱮᱢ ᱠᱟᱛᱮ ᱟᱞᱮ ᱮᱢᱟᱫ ᱞᱮᱭᱟ ᱡᱮ ᱟᱯᱮ ᱱᱚᱣᱟ ᱯᱮ ᱠᱟᱹᱢᱤ ᱫᱟᱲᱮᱭᱟᱜᱼᱟ᱾ ᱮᱱᱠᱷᱟᱱ ᱟᱞᱮ ᱫᱚ ᱛᱮᱦᱮᱧ ᱱᱚᱣᱟ ᱯᱩᱛᱲᱟ ᱵᱮᱱᱟᱣ ᱠᱟᱛᱮ ᱞᱮ ᱟᱫᱟᱨ ᱟᱠᱟᱫᱼᱟ᱾ ᱡᱚᱛᱚ ᱠᱷᱚᱱ ᱫᱩᱠ ᱵᱩᱡᱷᱟᱹᱜ ᱠᱟᱱᱟ ᱡᱮ ᱟᱵᱚ ᱢᱚᱭᱩᱨᱵᱷᱚᱸᱡᱽ ᱫᱤᱥᱚᱢ ᱠᱷᱚᱱᱟᱜ ᱡᱮ ᱚᱞ ᱜᱩᱨᱩ ᱟᱵᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱵᱷᱟᱥᱟ ᱢᱟ ᱵᱟᱵᱚᱱ ᱢᱮᱱᱟ, ᱟᱹᱠᱤᱱ ᱪᱮᱛᱟᱱ ᱨᱮ ᱱᱚᱣᱟ ᱢᱤᱫᱴᱤᱡ ᱚᱯᱚᱢᱟᱱ ᱢᱮᱱᱛᱮ ᱞᱤᱧ ᱢᱮᱱᱮᱜᱼᱟ᱾ ᱡᱮ ᱟᱹᱰᱤ ᱛᱩᱨᱟᱹᱱᱛ ᱞᱚᱜᱚᱱ ᱟᱨ ᱦᱤᱡᱩᱜ ᱠᱟᱱ ᱱᱚᱣᱟ ᱱᱟᱣᱟ ᱥᱮᱨᱢᱟ ᱨᱮ ᱡᱮ ᱟᱨ ᱡᱟᱦᱟᱸ ᱜᱮ ᱟᱞᱮ UGC NET exam ᱞᱮ ᱮᱢᱟ ᱠᱤ ᱥᱤᱴᱤ ᱮᱠᱡᱟᱢ ᱞᱮ ᱮᱢᱟ, ᱟᱞᱮ ᱫᱚ ᱥᱟᱱᱛᱟᱲ ᱛᱮᱜᱮ ᱞᱮ ᱮᱢᱟ, ᱚᱞᱪᱤᱠᱤ ᱛᱮᱞᱮ ᱮᱢᱟ᱾ ᱱᱚᱣᱟ ᱫᱚ ᱟᱵᱚᱣᱟᱜ ᱢᱚᱱᱤᱠᱚ ᱚᱫᱷᱤᱠᱟᱨ ᱠᱟᱱᱟ᱾ ᱚᱞᱪᱤᱠᱤ ᱛᱮᱞᱮ ᱚᱞᱚᱜ ᱠᱟᱱᱟ ᱟᱨ ᱚᱞᱪᱤᱠᱤ ᱛᱮᱜᱮ ᱮᱠᱡᱟᱢ ᱫᱚᱞᱮ ᱮᱢᱟ ᱢᱮᱱᱛᱮ ᱞᱮ ᱢᱮᱱᱮᱜᱼᱟ᱾ ᱥᱟᱱᱟᱢ ᱠᱚ ᱡᱚᱦᱟᱨ, ᱤᱧ ᱜᱮ ᱢᱟᱹᱱ ᱠᱟᱹᱨᱤ ᱦᱟᱸᱥᱫᱟ, ᱵᱷᱚᱸᱡᱽ ᱠᱷᱮᱨᱣᱟᱲ ᱡᱩᱢᱤᱫ ᱨᱮᱱ ᱢᱤᱫᱴᱤᱡ ᱯᱷᱟᱣᱩᱱᱰᱟᱨ᱾ ᱛᱮᱦᱮᱧ ᱱᱚᱣᱟ ᱟᱛᱟᱨ ᱨᱮᱭᱟᱜ ᱢᱟᱱᱮ ᱫᱚ ᱦᱩᱭᱩᱜ ᱠᱟᱱᱟ, 2004 ᱡᱟᱱᱩᱣᱟᱨᱤ 7 ᱛᱟᱹᱨᱤᱠᱷ ᱨᱮ ᱟᱵᱚ ᱢᱟᱱᱭᱚᱛᱟ 8 ᱥᱤᱰᱩᱞ ᱨᱮ ᱧᱟᱢ ᱟᱠᱟᱫ ᱥᱟᱱᱛᱟᱲᱤ ᱵᱷᱟᱥᱟ᱾ ᱥᱟᱱᱛᱟᱲᱤ ᱵᱷᱟᱥᱟ ᱧᱟᱢ ᱯᱚᱨᱮ ᱡᱮᱛᱮ ᱟᱵᱚ ᱮᱰᱩᱠᱮᱥᱚᱱ ᱞᱟᱭᱤᱱ ᱨᱮ, ᱡᱮᱛᱮ ᱥᱴᱟᱰᱤ ᱞᱟᱭᱤᱱ ᱨᱮ ᱦᱮᱡ ᱮᱱᱟ 2014 ᱨᱮ, ᱡᱮᱛᱮ 2014 ᱨᱮ ᱟᱵᱚᱣᱟᱜ ᱢᱮᱥᱟᱭᱮᱱ ᱯᱚᱨᱮ ᱮᱰᱩᱠᱮᱥᱚᱱ ᱨᱮ, ᱚᱱᱟ ᱯᱚᱨᱮ 9 ᱵᱚᱨᱥᱚ ᱦᱩᱭᱱᱟ ᱵᱤᱡᱮᱰᱤ ᱥᱚᱨᱠᱟᱨ ᱛᱟᱦᱮᱱ ᱯᱚᱨᱮ ᱨᱮᱦᱚᱸ ᱟᱵᱚᱣᱟᱜ ᱥᱟᱱᱛᱟᱲᱤ ᱚᱞᱪᱤᱠᱤ ᱪᱟᱹᱞᱩ ᱞᱮᱱ ᱛᱟᱦᱮᱸᱫ᱾ ᱛᱮᱦᱮᱧ ᱡᱮᱛᱮ 2024 ᱨᱮ ᱢᱳᱦᱚᱱ ᱥᱚᱨᱠᱟᱨ ᱡᱟᱦᱟᱸ ᱪᱮ ᱱᱩᱭ ᱵᱤᱡᱮᱯᱤ ᱥᱚᱨᱠᱟᱨ, ᱡᱩᱢᱲᱟ ᱥᱚᱨᱠᱟᱨ ᱡᱟᱦᱟᱸ ᱦᱮᱡ ᱠᱟᱛᱮ ᱛᱮᱦᱮᱧ ᱟᱵᱚᱣᱟᱜ ᱥᱟᱱᱛᱟᱲ ᱵᱷᱟᱥᱟ ᱮ ᱵᱮᱠᱷᱟᱹᱛᱤᱨ ᱟᱠᱟᱫᱼᱟᱭ᱾ ᱱᱚᱣᱟ ᱨᱮᱭᱟᱜ ᱢᱟᱱᱮ ᱫᱚ ᱦᱩᱭᱩᱜ ᱠᱟᱱᱟ, ᱟᱜᱟᱢ ᱫᱤᱱ ᱠᱷᱚᱱ 9 ᱵᱚᱨᱥᱚ ᱪᱟᱹᱞᱩ ᱮᱱ ᱯᱚᱨᱮ ᱨᱮᱦᱚᱸ ᱛᱮᱦᱮᱧ ᱡᱮᱛᱮ ᱚᱞᱚᱜ ᱪᱟᱹᱞᱩ ᱠᱟᱱ ᱛᱟᱦᱮᱸᱫ, ᱥᱴᱟᱰᱤ ᱪᱟᱹᱞᱩ ᱠᱟᱱ ᱛᱟᱦᱮᱸᱫ, ᱚᱸᱰᱮ ᱱᱚᱝᱠᱟ ᱠᱮᱜᱼᱟᱭ ᱡᱮ ᱱᱚᱰᱮ ᱢᱟ ᱥᱤᱠᱠᱷᱟ ᱢᱚᱱᱛᱨᱤ ᱦᱚᱸ ᱢᱤᱫᱴᱤᱡ ᱜᱚᱱᱰᱚ ᱢᱮᱱᱟᱭᱟ, ᱪᱮ ᱱᱤᱛᱚᱜ ᱫᱚ ᱜᱚᱱᱰᱚ ᱫᱚ ᱰᱟᱹᱝᱨᱤ ᱠᱟᱱᱟᱭ ᱱᱩᱭ ᱫᱚ᱾ ᱱᱩᱭ ᱛᱟᱦᱮᱸ ᱠᱟᱛᱮ ᱛᱮᱦᱮᱧ ᱟᱵᱚ ᱟᱹᱫᱤᱵᱟᱹᱥᱤ ᱛᱮᱦᱮᱧ ᱢᱩᱨᱩᱠᱷ ᱜᱮ ᱵᱮᱱᱟᱣ ᱟᱠᱟᱫ ᱵᱚᱱᱟᱭ᱾ ᱡᱩᱫᱤ ᱛᱮᱦᱮᱧ ᱱᱩᱭ ᱛᱟᱦᱮᱸ ᱠᱚᱜᱼᱟᱭ, ᱡᱩᱫᱤ ᱟᱞᱮᱭᱟᱜ ᱚᱫᱷᱤᱠᱟᱨ ᱢᱮᱱᱟᱜᱼᱟ, ᱟᱹᱫᱤᱵᱟᱹᱥᱤ ᱥᱤᱰᱩᱞ ᱮᱨᱤᱭᱟ ᱨᱮ ᱢᱮᱱᱟᱜᱼᱟ, 22ᱴᱤ ᱵᱷᱟᱥᱟ ᱛᱮᱦᱮᱧ ᱪᱟᱹᱞᱩ ᱟᱠᱟᱱᱟ ᱵᱷᱟᱨᱚᱛ ᱨᱮ, ᱛᱮᱦᱮᱧ ᱵᱟᱝ ᱪᱟᱹᱞᱩ ᱠᱟᱛᱮ ᱟᱹᱫᱤᱵᱟᱹᱥᱤ ᱠᱚᱣᱟᱜ ᱠᱟᱹᱴᱤ ᱠᱟᱛᱮ ᱫᱮᱵᱽᱱᱟᱜᱽᱨᱤ ᱵᱷᱟᱥᱟ ᱪᱟᱹᱞᱩ ᱟᱠᱟᱫ᱾ ᱱᱚᱣᱟ ᱫᱚ ᱦᱩᱭᱩᱜ ᱠᱟᱱᱟ ᱦᱤᱱᱫᱤ ᱠᱚᱣᱟᱜ ᱵᱷᱟᱥᱟ ᱠᱟᱱᱟ, ᱡᱷᱟᱲᱠᱷᱚᱸᱰ ᱨᱮᱭᱟᱜ ᱵᱷᱟᱥᱟ ᱠᱟᱱᱟ᱾ ᱛᱮᱦᱮᱧ ᱡᱩᱫᱤ ᱳᱰᱤᱥᱟ ᱨᱮ ᱱᱚᱣᱟ ᱪᱟᱹᱞᱩᱭᱟᱭ, ᱮᱱᱠᱷᱟᱱ ᱟᱵᱚ ᱟᱹᱫᱤᱵᱟᱹᱥᱤ 22ᱴᱤ ᱯᱨᱚᱠᱟᱨ ᱟᱹᱫᱤᱵᱟᱹᱥᱤ ᱡᱟᱦᱟᱸ ᱢᱮᱱᱟᱜ ᱵᱚᱱᱟ, ᱛᱮᱦᱮᱧ ᱜᱩᱡᱩᱜ ᱟᱵᱚᱱ, ᱜᱩᱡᱩᱜ ᱞᱚᱢ ᱰᱟᱦᱟᱨ ᱱᱩᱭ ᱟᱹᱜᱩ ᱟᱠᱟᱫ ᱟᱭ᱾ ᱱᱚᱣᱟ ᱯᱨᱚᱛᱤᱵᱟᱫ ᱛᱮ ᱛᱮᱦᱮᱧ ᱱᱚᱣᱟ ᱥᱟᱨᱟ ᱳᱰᱤᱥᱟ ᱨᱮ ᱛᱮᱦᱮᱧ ᱞᱮ ᱪᱟᱹᱞᱩ ᱟᱠᱟᱫ ᱞᱮ᱾ ᱛᱮᱦᱮᱧ ᱟᱞᱮ ᱡᱷᱟᱲᱯᱟᱠᱩᱲᱤᱭᱟ ᱵᱞᱚᱠ ᱛᱷᱟᱱᱟ ᱨᱮ ᱮᱢ ᱠᱟᱛᱮ ᱨᱮᱦᱚᱸ ᱛᱮᱦᱮᱧ OIC ᱟᱞᱮᱭᱟᱜ ᱯᱚᱫᱚᱠᱷᱮᱯ ᱵᱟᱭ ᱤᱫᱤ ᱞᱮᱭᱟᱭ, ᱯᱨᱚᱴᱮᱠᱥᱚᱱ ᱵᱟᱭ ᱮᱢᱟ ᱞᱮᱭᱟᱭ᱾ ᱛᱮᱦᱮᱧ ᱦᱮᱡ ᱠᱟᱛᱮ ᱟᱞᱮ ᱱᱚᱣᱟ ᱡᱟᱦᱟᱸ ᱟᱵᱚ ᱦᱩᱭᱩᱜ ᱠᱟᱱᱟ ᱱᱚᱣᱟ ᱥᱟᱨᱚᱥᱠᱳᱱᱟ ᱵᱞᱚᱠ BDO, ᱡᱟᱦᱟᱸ BDO ᱛᱟᱦᱮᱱ ᱱᱟᱦᱟᱜ, ᱟᱞᱮ ᱠᱮ ᱪᱤᱴᱷᱤ ᱞᱮ ᱮᱢᱟᱫᱮᱭᱟᱞᱮ ᱡᱮ ᱥᱟᱨ, ᱟᱞᱮ ᱱᱚᱰᱮ ᱛᱮᱦᱮᱧ ᱢᱤᱫᱴᱤᱡ ᱯᱩᱛᱚᱞ ᱞᱮ ᱟᱛᱟᱨᱮᱭᱟ, ᱛᱚᱵᱮ ᱮᱱᱟ ᱟᱞᱮ ᱠᱚ ᱮᱢ ᱠᱟᱜ ᱞᱮᱭᱟ᱾ ᱱᱚᱣᱟ ᱫᱚ ᱦᱩᱭᱩᱜ ᱠᱟᱱᱟ ᱢᱤᱫᱴᱤᱡ ᱥᱟᱥᱚᱱ, BJP ᱥᱚᱨᱠᱟᱨ ᱢᱮᱱ ᱠᱟᱭ ᱟᱹᱫᱤᱵᱟᱹᱥᱤ ᱫᱚ ᱢᱩᱪᱟᱹᱫ ᱵᱚᱱ ᱞᱟᱹᱜᱤᱫ ᱮ ᱢᱮᱱ ᱠᱟᱭ᱾ ᱱᱚᱣᱟ ᱠᱚ ᱠᱷᱟᱹᱛᱤᱨ ᱟᱞᱮ ᱛᱮᱦᱮᱧ ᱱᱚᱰᱮ ᱞᱮ ᱦᱮᱡ ᱟᱠᱟᱱ ᱛᱮ ᱟᱞᱮ ᱱᱚᱣᱟ ᱞᱮ ᱟᱱᱫᱳᱞᱚᱱᱮᱜᱼᱟ ᱞᱮ᱾ ᱱᱚᱣᱟ ᱜᱮ ᱟᱯᱮ ᱫᱚᱦᱚᱭᱟᱹᱧ, ᱟᱜᱟᱢ ᱫᱤᱱ ᱡᱩᱫᱤ ᱱᱚᱝᱠᱟ ᱦᱤᱡᱩᱜᱼᱟ, ᱛᱚ ᱦᱤᱡᱩᱜ ᱢᱟ, ᱜᱚᱲᱚ ᱢᱟ᱾ ᱟᱨ ᱟᱜᱟᱢ ᱫᱤᱱ ᱡᱩᱫᱤ ᱱᱚᱣᱟ ᱟᱞᱮᱭᱟᱜ ᱨᱤ ᱡᱩᱫᱤ ᱵᱟᱭ ᱦᱩᱭᱩᱜ, ᱛᱟᱦᱞᱮ ᱨᱤ ᱮᱱᱴᱨᱟᱱᱥ ᱡᱩᱫᱤ ᱵᱟᱭ ᱦᱩᱭᱩᱜᱼᱟ ᱥᱤᱴᱤ ᱠᱚᱣᱟᱜ, ᱮᱱᱠᱷᱟᱱ ᱟᱜᱟᱢ ᱫᱤᱱ ᱨᱮ ᱳᱰᱤᱥᱟ ᱨᱮ ᱥᱮᱸᱜᱮᱞ ᱡᱩᱞᱩᱜᱼᱟ᱾ ᱳᱰᱤᱥᱟ ᱥᱩᱢᱩᱝ ᱫᱚ ᱵᱟᱝᱟ, ᱯᱩᱨᱟᱹ ᱵᱷᱟᱨᱚᱛ ᱨᱮ ᱥᱮᱸᱜᱮᱞ ᱡᱩᱞᱩᱜᱼᱟ᱾ ᱟᱞᱮ ᱱᱚᱣᱟ ᱟᱞᱮ ᱟᱥᱟ ᱛᱟᱞᱮ ᱱᱚᱣᱟ ᱫᱚ᱾